ᱛᱚ ᱱᱤᱛ ᱵᱚᱱ ᱧᱮᱞ ᱫᱟᱲᱮᱭᱟᱜ ᱠᱟᱱᱟ ᱣᱟᱴᱟᱨᱯᱷᱚᱞ ᱧᱮᱞᱚᱜ ᱠᱟᱱᱟ ᱱᱚᱸᱰᱮ ᱠᱷᱚᱡ᱾ ᱛᱚ ᱜᱟᱛᱮ ᱠᱚ, ᱛᱮᱦᱮᱧ ᱦᱮᱡ ᱠᱟᱱ ᱛᱟᱦᱮᱱᱟ ᱦᱟᱱᱰᱨᱩ ᱯᱷᱚᱞ, ᱱᱟᱡᱟᱨᱟ ᱵᱚᱱ ᱧᱮᱞ ᱫᱟᱲᱮᱭᱟᱜ ᱠᱟᱱᱟ ᱦᱟᱸᱰᱮ ᱦᱟᱸᱰᱮ᱾ ᱟᱨ ᱡᱚᱛᱚ ᱠᱷᱚᱡ ᱤᱱᱴᱟᱨᱮᱥᱴᱤᱝ ᱵᱟᱛ ᱪᱮᱫ ᱠᱟᱱᱟ ᱛᱮᱦᱮᱧ ᱵᱚᱱ ᱵᱟᱲᱟᱭ ᱜᱮᱭᱟ᱾ ᱛᱮᱦᱮᱧ ᱤᱧ ᱥᱟᱢᱟᱝ ᱠᱷᱚᱡ ᱰᱨᱳᱱ ᱤᱧ ᱧᱮᱞ ᱞᱮᱜᱟ ᱞᱟᱹᱜᱤᱫ ᱠᱟᱱᱟ, ᱰᱨᱳᱱ ᱨᱮᱱᱟᱜ ᱜᱳᱯᱨᱳ᱾ ᱟᱨ ᱱᱚᱛᱮ ᱨᱮ ᱛᱮᱧᱟᱝ ᱦᱚᱲ ᱢᱮᱱᱟᱭᱟ, ᱱᱚᱛᱮ ᱨᱮ ᱵᱤᱱᱚᱭ ᱵᱷᱟᱭ ᱢᱮᱱᱟᱭᱟ᱾ ᱟᱨ ᱛᱟᱭᱱᱚᱢ ᱱᱟᱠᱷᱟ ᱨᱮᱭᱟᱜ ᱱᱟᱡᱟᱨᱟ ᱵᱚᱱ ᱧᱮᱞ ᱮᱫᱟ, ᱛᱤᱱᱟᱹᱜ ᱢᱚᱡᱽ᱾ ᱡᱚᱦᱟᱨ ᱜᱮ ᱥᱟᱱᱟᱢ ᱠᱚ, ᱟᱥᱟᱜ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ ᱱᱟᱣᱟ ᱵᱷᱤᱰᱤᱭᱳ ᱨᱮ᱾ ᱤᱧ ᱛᱮᱦᱮᱧ ᱢᱤᱱᱟᱹᱧᱟ ᱨᱟᱸᱪᱤ ᱨᱮ ᱟᱨ ᱛᱮᱦᱮᱧ ᱤᱧ ᱪᱟᱞᱟᱜ ᱞᱟᱹᱜᱤᱫ ᱦᱟᱱᱰᱨᱩ ᱯᱷᱚᱞ᱾ ᱟᱨ ᱤᱧ ᱥᱚᱸᱜᱮ ᱛᱮ ᱛᱮᱦᱮᱧ ᱦᱟᱸᱜ ᱡᱚᱭᱮᱱᱤᱝᱚᱜᱼᱟ ᱱᱚᱣᱟ ᱴᱨᱟᱵᱷᱮᱞ ᱨᱮ ᱛᱮᱧᱟᱝ ᱦᱚᱲ᱾ ᱟᱨ ᱚᱠᱚᱭ ᱠᱚᱞᱮ ᱪᱟᱞᱟᱜ ᱠᱟᱱᱟ ᱦᱟᱸᱜ, ᱵᱤᱪ ᱨᱮ ᱧᱮᱞ ᱦᱚᱪᱚ ᱵᱚᱱᱟ ᱦᱟᱸᱜ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱱᱤᱛ ᱥᱚᱢᱚᱭ ᱵᱚᱱ ᱧᱮᱞ ᱞᱮᱠᱷᱟᱱ 8:40 ᱦᱩᱭ ᱠᱟᱱᱟ ᱦᱟᱸᱜ᱾ ᱟᱨ ᱱᱚᱜᱼᱚ ᱱᱚᱝᱠᱟᱧ ᱥᱟᱯᱲᱟᱣ ᱨᱮᱰᱤ ᱠᱟᱱᱟ᱾ ᱱᱤᱛᱚᱜ ᱪᱟᱞᱟᱜ ᱦᱩᱭᱩᱜᱼᱟ, ᱵᱨᱮᱠᱯᱷᱟᱥᱴ ᱦᱩᱭᱩᱜᱼᱟ, ᱤᱥᱠᱮ ᱵᱟᱫ ᱵᱚᱱ ᱪᱟᱞᱟᱜᱼᱟ ᱦᱟᱱᱰᱨᱩ ᱯᱷᱚᱞ, ᱚᱠᱟ ᱫᱚ ᱨᱟᱸᱪᱤ ᱨᱮᱭᱟᱜ ᱟᱹᱰᱤ ᱯᱷᱮᱢᱟᱥ ᱣᱟᱴᱟᱨ ᱯᱷᱚᱞ ᱠᱟᱱ᱾ ᱴᱷᱤᱠ ᱜᱮᱭᱟ, ᱛᱚᱵᱮ ᱜᱟᱹᱰᱤ ᱥᱮᱫ ᱵᱚᱱ ᱪᱟᱞᱟᱣ ᱞᱮᱱ ᱜᱮ᱾ ᱱᱤᱛᱚᱜ ᱱᱟᱥᱛᱟ ᱞᱟᱹᱜᱤᱫ ᱦᱮᱡ ᱠᱟᱱᱟ ᱟᱨ ᱛᱮᱦᱮᱧ ᱡᱚᱢ ᱮᱫᱟ ᱯᱩᱲᱤ ᱵᱷᱟᱡᱤ, ᱨᱟᱸᱪᱤ ᱨᱮᱭᱟᱜ ᱯᱩᱲᱤ ᱵᱷᱟᱡᱤ᱾ ᱴᱷᱤᱠ ᱜᱮᱭᱟ, ᱡᱚᱢ ᱠᱟᱛᱮ ᱵᱚᱱ ᱪᱟᱞᱟᱜᱼᱟ ᱚᱠᱟᱛᱮ? ᱦᱟᱱᱰᱨᱩ ᱯᱷᱚᱞ᱾ ᱴᱷᱤᱠ ᱜᱮ, ᱛᱚᱵᱮ ᱱᱤᱛᱚᱜ ᱵᱚᱱ ᱡᱚᱢ ᱠᱟᱜ ᱜᱮ᱾ इधर में थोड़ा फोटो लेंगे ये वाला में। हाँ, ये वाला में रोड का। ᱱᱤᱛᱚᱜ ᱦᱟᱱᱰᱨᱩ ᱯᱷᱚᱞ ᱞᱮ ᱢᱚᱦᱰᱟᱣ ᱠᱟᱱᱟ ᱟᱨ ᱱᱚᱣᱟ ᱛᱟᱞᱟᱨᱮ ᱚᱸᱰᱮ ᱟᱹᱰᱤ ᱢᱚᱡᱽ ᱥᱟᱨᱡᱚᱢ ᱫᱟᱨᱮ ᱢᱮᱱᱟᱜᱼᱟ ᱟᱨ ᱵᱤᱪ ᱨᱮ ᱱᱚᱜᱼᱚ ᱱᱚᱝᱠᱟ ᱥᱚᱲᱚᱠ ᱪᱟᱞᱟᱣ ᱠᱟᱱᱟ, ᱛᱤᱱᱟᱹᱜ ᱢᱚᱡᱽ ᱧᱮᱞᱚᱜ ᱠᱟᱱᱟ᱾ ᱱᱚᱛᱮ ᱨᱮ ᱛᱮᱧᱟᱝ ᱦᱚᱲ ᱢᱮᱱᱟᱭᱟ, ᱵᱷᱤᱰᱤᱭᱳ ᱥᱩᱴ ᱫᱟ ᱚᱸᱰᱮ ᱢᱤᱫ ᱦᱚᱲ, ᱟᱨ ᱤᱧ ᱦᱚᱸ ᱱᱚᱝᱠᱟ᱾ ᱟᱨ ᱱᱤᱭᱟᱹ ᱜᱟᱹᱰᱤ ᱛᱮᱞᱮ ᱪᱟᱞᱟᱜ ᱠᱟᱱᱟ᱾ ᱟᱨ ᱱᱟᱡᱟᱨᱟ ᱵᱚᱱ ᱧᱮᱞ ᱮᱫᱟ ᱛᱤᱱᱟᱹᱜ ᱢᱚᱡᱽ᱾ ᱴᱷᱤᱠ ᱜᱮᱭᱟ, ᱚᱸᱰᱮ ᱵᱚᱱ ᱥᱮᱴᱮᱨ ᱞᱮᱱ ᱜᱮ ᱟᱨ ᱵᱚᱱ ᱧᱮᱞᱟ ᱦᱟᱸᱜ ᱦᱟᱱᱰᱨᱩ ᱯᱷᱚᱞ ᱛᱮᱦᱮᱧ ᱫᱚ ᱦᱟᱸᱜ᱾ ᱱᱚᱣᱟ ᱡᱟᱭᱜᱟ ᱨᱮ ᱟᱹᱰᱤ ᱢᱚᱡᱽ ᱧᱮᱞᱚᱜ ᱠᱟᱱᱟ, ᱚᱱᱟᱛᱮ ᱟᱹᱰᱤ ᱜᱷᱟᱹᱲᱤᱡ ᱢᱮᱱᱟᱜ ᱞᱮᱭᱟ ᱚᱸᱰᱮ ᱯᱷᱳᱴᱳᱜ ᱞᱟᱹᱜᱤᱫ ᱜᱮ, ᱠᱚᱢ ᱥᱮ ᱠᱚᱢ ᱟᱫᱷᱟ ᱜᱷᱚᱱᱴᱟ ᱱᱚᱸᱰᱮ ᱜᱮᱞᱮ ᱵᱤᱛᱟᱹᱣ ᱮᱫᱟ᱾ ᱟᱨ ᱟᱹᱰᱤ ᱢᱚᱡᱽ ᱟᱹᱭᱠᱟᱹᱜ ᱠᱟᱱᱟ, ᱪᱮᱫᱟᱜ ᱥᱮ ᱨᱮᱭᱟᱲ ᱨᱮᱭᱟᱲ ᱦᱚᱸ ᱟᱹᱭᱠᱟᱹᱜ ᱠᱟᱱᱟ ᱟᱨ ᱱᱟᱡᱟᱨᱟ ᱵᱚᱱ ᱧᱮᱞ ᱫᱟᱲᱮᱭᱟᱜ ᱠᱟᱱᱟ ᱱᱚᱸᱰᱮ ᱠᱷᱚᱡ ᱟᱞᱚ ᱮᱴᱟᱜ ᱥᱮᱫ ᱪᱟᱞᱟᱜ ᱞᱮᱠᱟ ᱦᱚᱸ᱾ वैसा में ना भैया, थोड़ा सा और सीधा करिए उसको, उस साइड में और एकदम पूरा लगना चाहिए एकदम ऐसे। ᱯᱮᱲ ᱟᱨ ᱮᱭᱥᱮ᱾ ᱱᱤᱛ ᱞᱮ ᱪᱟᱞᱟᱜ ᱠᱟᱱᱟ ᱦᱟᱱᱰᱨᱩ ᱯᱷᱚᱞ ᱟᱨ ᱵᱚᱱ ᱧᱮᱞ ᱫᱟᱲᱮᱭᱟᱜ ᱠᱟᱱᱟ ᱱᱟᱡᱟᱨᱟ ᱛᱤᱱᱟᱹᱜ ᱢᱚᱡᱽ ᱱᱤᱛ ᱦᱚᱸ ᱧᱮᱞᱚᱜ ᱠᱟᱱᱟ᱾ ᱥᱟᱭᱤᱰ ᱥᱟᱭᱤᱰ ᱨᱮ ᱯᱩᱨᱟᱹ ᱥᱟᱨᱡᱚᱢ ᱫᱟᱨᱮ ᱢᱮᱱᱟᱜᱼᱟ᱾ ᱚᱱᱠᱟ ᱵᱩᱡᱷᱟᱹᱜ ᱠᱟᱱ ᱜᱮᱭᱟ ᱟᱵᱚ ᱚᱱᱛᱮ ᱥᱟᱱᱛᱟᱞ ᱯᱟᱨᱜᱟᱱᱟ ᱥᱟᱭᱤᱰ ᱨᱮ ᱢᱮᱱᱟᱜ ᱵᱚᱱ ᱞᱮᱠᱟ᱾ ᱱᱚᱰᱮ ᱵᱳᱨᱰ ᱨᱮ ᱚᱞ ᱟᱠᱟᱱᱟ ᱦᱟᱱᱰᱨᱩ ᱯᱷᱚᱞ 1 ᱠᱤᱞᱳᱢᱤᱴᱟᱨ ᱵᱟᱹᱠᱤ ᱢᱮᱱᱟᱜᱼᱟ ᱱᱤᱛᱚᱜ᱾ ᱤᱭᱟᱹ ᱠᱮᱫᱟ ᱦᱟᱱᱰᱨᱩ ᱯᱷᱚᱞ ᱨᱮᱭᱟᱜ ᱮᱱᱴᱨᱮᱱᱥ ᱮᱨᱤᱭᱟ᱾ इधर से तो आप नहीं उतर पाइएगा। ᱟᱨ ᱱᱚᱣᱟ ᱞᱮᱸᱜᱟ ᱞᱟᱛᱟᱨ ᱨᱮᱵᱚᱱ ᱧᱮᱞ ᱫᱟᱲᱮᱭᱟᱜ ᱠᱟᱱᱟ, ᱱᱚᱣᱟ ᱫᱚ एंट्री बंद है क्या? ᱵᱨᱤᱡᱽ ᱠᱟᱱᱟ, नहीं, नहीं, ᱯᱳᱞ᱾ एंट्री कैसे बंद रहेगा? वो टिकट लेंगे। ᱠᱟᱣᱩᱱᱴᱟᱨ ᱠᱟᱱᱟ, ᱱᱚᱰᱮ ᱚᱞ ᱢᱮᱱᱟᱜᱼᱟ ᱢᱤᱫ ᱦᱚᱲ ᱨᱮ ᱛᱤᱱᱟᱹᱜ? ᱢᱤᱫ ᱦᱚᱲ ᱨᱮ 10 ᱴᱟᱠᱟ, ᱟᱨ ᱫᱚ ᱯᱟᱭᱟ ᱫᱚ 15 ᱴᱟᱠᱟ, ᱟᱨ ᱛᱤᱱ ᱟᱨ ᱪᱟᱨ ᱯᱟᱭᱟ ᱫᱚ 30 ᱴᱟᱠᱟ ᱠᱟᱛᱮ᱾ ᱴᱷᱤᱠ ᱜᱮᱭᱟ, ᱱᱚᱰᱮ ᱵᱚᱱ ᱴᱤᱠᱤᱴ ᱵᱚᱱ ᱠᱟᱴᱟᱣ ᱞᱟᱹᱜᱤᱫ ᱟᱨ ᱵᱚᱱ ᱪᱟᱞᱟᱜᱼᱟ ᱵᱷᱤᱛᱨᱤ ᱥᱮᱫ ᱵᱚᱱ ᱧᱮᱞᱟ᱾ कितना लग रहा है भैया? ᱚᱱᱞᱟᱭᱤᱱ ᱯᱮᱢᱮᱱᱴ ᱫᱚ ᱵᱟᱹᱱᱩᱜᱼᱟ, आदमी का कितना लग रहा है? ᱠᱮᱥ ᱵᱚᱱ ᱟᱹᱜᱩᱭᱟ᱾ ᱴᱤᱠᱤᱴ ᱞᱮ ᱠᱟᱴᱟᱣ ᱠᱮᱫᱟ ᱟᱨ ᱱᱚᱰᱮ ᱚᱱᱞᱟᱭᱤᱱ ᱯᱮᱢᱮᱱᱴ ᱫᱚ ᱵᱟᱹᱱᱩᱜᱼᱟ, ᱠᱚᱢ ᱥᱮ ᱠᱚᱢ ᱠᱮᱥ ᱵᱚᱱ ᱟᱹᱜᱩᱭᱟ, ᱛᱚᱵᱮ ᱟᱹᱱᱤᱡ ᱱᱚᱰᱮ ᱮᱱᱴᱨᱮᱱᱥ ᱦᱩᱭᱩᱜᱼᱟ, ᱮᱱᱴᱟᱨ ᱦᱩᱭᱩᱜᱼᱟ᱾ ᱴᱷᱤᱠ ᱜᱮᱭᱟ, ᱛᱚᱵᱮ ᱟᱨᱦᱚᱸ ᱜᱟᱹᱰᱤ ᱨᱮᱞᱮ ᱫᱮᱡ ᱞᱮᱱ ᱜᱮ ᱟᱨ ᱞᱮ ᱪᱟᱞᱟᱜᱼᱟ ᱞᱟᱦᱟ ᱥᱮᱫ᱾ ᱚᱞ ᱟᱠᱟᱱᱟ ᱦᱟᱱᱰᱨᱩ ᱡᱚᱞᱯᱨᱯᱟᱛ, ᱟᱨ ᱚᱱᱠᱟ ᱜᱮᱴ ᱠᱚ ᱵᱮᱱᱟᱣ ᱠᱟᱫᱟ ᱮᱱᱴᱨᱮᱱᱥ ᱮᱨᱤᱭᱟ ᱨᱮᱭᱟᱜ᱾ ᱟᱨ ᱱᱚᱰᱮ ᱛᱟᱦᱮᱸ ᱠᱟᱱᱟ ᱴᱤᱠᱤᱴ ᱠᱟᱣᱩᱱᱴᱟᱨ᱾ हम लोग का टिकट हो गया और इसमें गेट भी खुल गया है, देखिए, और विनय आ गया और हम लोग चल दिए गेट के अंदर और पीछे दानियल ᱦᱟᱭ᱾ है। ᱦᱟᱱᱰᱨᱩ Tourist Hotel and Family Restaurant᱾ ᱟᱨ ᱞᱮ ᱱᱚᱜᱼᱚᱭ ᱞᱮ ᱛᱤᱭᱳᱜ ᱠᱮᱫᱟ ᱦᱟᱸᱜ᱾ ᱚᱱᱛᱮ ᱨᱮ ᱜᱟᱹᱰᱤ ᱯᱟᱨᱠᱤᱝ ᱦᱩᱭᱩᱜᱼᱟ ᱟᱨ ᱩᱥᱠᱮ ᱵᱟᱫ ᱞᱟᱛᱟᱨ ᱪᱟᱞᱟᱜ ᱦᱩᱭᱩᱜᱼᱟ᱾ ᱯᱷᱟᱭᱱᱟᱞᱤ ᱱᱤᱛᱚᱜ ᱞᱮ ᱥᱮᱴᱮᱨ ᱮᱱᱟ᱾ ᱟᱨ ᱱᱚᱰᱮ ᱜᱟᱹᱰᱤ ᱛᱟᱦᱮᱸ ᱠᱟᱱ ᱛᱟᱞᱮᱭᱟ ᱟᱨ ᱚᱱᱛᱮ ᱠᱚ ᱞᱟᱦᱟᱭᱮᱱᱟ ᱧᱮᱧᱮᱞ ᱞᱟᱹᱜᱤᱫ᱾ ᱟᱨ ᱱᱟᱡᱟᱨᱟ ᱱᱚᱰᱮ ᱠᱷᱚᱡ ᱪᱮᱫ ᱞᱮᱠᱟ ᱧᱮᱞᱚᱜ ᱠᱟᱱᱟ, ᱯᱩᱨᱟᱹ ᱵᱩᱨᱩ ᱨᱮ ᱢᱮᱱᱟᱜᱼᱟ᱾ ᱪᱚᱴ ᱠᱷᱚᱡ ᱱᱚᱝᱠᱟ ᱛᱮᱢ ᱪᱟᱞᱟᱜ ᱠᱷᱟᱡ ᱫᱚ ᱪᱚᱴ ᱞᱟᱠᱷᱟ ᱠᱷᱚᱡ ᱫᱩᱲᱩᱵ ᱠᱟᱱᱟ, ᱚᱱᱟ ᱧᱟᱢᱚᱜᱼᱟ᱾ ᱟᱨ ᱱᱟᱡᱟᱨᱟ ᱧᱮᱞᱚᱜᱼᱟ ᱛᱤᱱᱟᱹᱜ ᱢᱚᱡᱽ ᱦᱟᱹᱨᱭᱟᱹᱲ ᱜᱮ᱾ ᱟᱨ ᱱᱤᱭᱟᱹ ᱡᱷᱟᱨᱱᱟ ᱜᱮ ᱦᱟᱸᱜ ᱢᱮᱱᱟᱜᱼᱟ, ᱚᱸᱰᱮ ᱪᱟᱞᱟᱜ ᱠᱟᱱᱟ᱾ ᱟᱨ ᱱᱚᱰᱮ ᱦᱚᱸ ᱦᱚᱲ ᱠᱚ ᱢᱮᱱᱟᱜ ᱠᱚᱣᱟ, ᱚᱸᱰᱮ ᱠᱷᱚᱡ ᱫᱩᱲᱩᱵ ᱠᱟᱱᱟ᱾ ᱛᱚ ᱜᱟᱛᱮ ᱠᱚ, ᱱᱤᱛ ᱤᱧ ᱥᱮᱴᱮᱨ ᱠᱟᱱᱟ ᱦᱟᱱᱰᱨᱩ ᱯᱷᱚᱞ ᱨᱮᱭᱟᱜ ᱪᱮᱛᱟᱱ ᱞᱟᱠᱷᱟ ᱨᱮ᱾ ᱟᱨ ᱞᱟᱛᱟᱨ ᱞᱟᱠᱷᱟ ᱨᱮᱭᱟᱜ ᱱᱟᱡᱟᱨᱟ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ᱾ ᱟᱨ ᱱᱤᱛ ᱞᱮ ᱪᱟᱞᱟᱜ ᱠᱟᱱᱟ ᱦᱟᱸᱜ ᱚᱠᱟ ᱠᱷᱚᱡ ᱫᱟᱜ ᱫᱩᱞᱩᱜ ᱠᱟᱱᱟ᱾ ᱟᱨ ᱱᱚᱣᱟ ᱫᱚ ᱪᱮᱛᱟᱱ ᱞᱟᱠᱷᱟ ᱨᱮᱭᱟᱜ ᱱᱟᱡᱟᱨᱟ ᱦᱩᱭᱱᱟ᱾ ᱟᱨᱦᱚᱸ ᱞᱟᱛᱟᱨ ᱞᱟᱠᱷᱟ ᱨᱮᱵᱚᱱ ᱪᱟᱞᱟᱜᱼᱟ, ᱚᱸᱰᱮ ᱠᱷᱚᱡ ᱪᱮᱫ ᱞᱮᱠᱟ ᱧᱮᱞᱚᱜᱼᱟ ᱦᱟᱸᱜ᱾ ᱟᱨ ᱥᱤᱲᱦᱤ ᱦᱚᱛᱮ ᱞᱮ ᱪᱟᱞᱟᱜᱼᱟ ᱦᱟᱸᱜ᱾ ᱛᱤᱱᱟᱹᱜ ᱥᱤᱲᱦᱤ ᱢᱮᱱᱟᱜᱼᱟ, ᱱᱩᱠᱩ ᱛᱮᱭᱟᱝ ᱦᱟᱸᱜ ᱞᱟᱹᱭ ᱵᱚᱱᱟ ᱦᱟᱸᱜ ᱱᱚᱰᱮ ᱛᱤᱱᱟᱹᱜ ᱥᱤᱲᱦᱤ ᱠᱚ ᱵᱮᱱᱟᱣ ᱠᱟᱫᱟ᱾ ᱟᱨ ᱥᱤᱲᱦᱤ ᱥᱤᱲᱦᱤ ᱛᱮ ᱪᱟᱞᱟᱜ ᱦᱩᱭᱩᱜᱼᱟ᱾ ᱟᱨ ᱦᱚᱲ ᱵᱚᱱ ᱧᱮᱞ ᱫᱟᱲᱮ ᱠᱚ ᱠᱟᱱᱟ ᱱᱤᱛᱚᱜ ᱮᱱᱠᱟ ᱠᱚ ᱫᱟᱬᱟ ᱵᱟᱲᱟᱭ ᱠᱟᱱᱟ᱾ ᱥᱚᱢᱚᱭ ᱵᱚᱱ ᱧᱮᱞ ᱞᱮᱠᱷᱟᱱ 12:47 ᱦᱩᱭ ᱠᱟᱱᱟ᱾ ᱱᱚᱜᱼᱚ ᱱᱚᱝᱠᱟ ᱪᱮᱛᱟᱱ ᱞᱟᱠᱷᱟ ᱨᱮᱭᱟᱜ ᱯᱩᱨᱟᱹ ᱪᱟᱴᱟᱱᱤ ᱢᱮᱱᱟᱜᱼᱟ᱾ ᱟᱨ ᱦᱚᱸᱜᱼᱚ ᱱᱚᱝᱠᱟ ᱞᱮ ᱪᱟᱞᱟᱜ ᱠᱟᱱᱟ᱾ ᱱᱩᱠᱤᱱ ᱠᱤᱱ ᱧᱮᱞ ᱠᱟᱫᱟ ᱮᱨᱤᱭᱟ ᱚᱠᱟ ᱠᱚᱨᱮ ᱦᱟᱸᱜ, ᱚᱠᱟ ᱥᱮᱫ ᱠᱷᱚᱱ ᱢᱚᱡᱽ ᱦᱤᱡᱩᱜ ᱠᱟᱱᱟ ᱥᱩᱴ ᱞᱟᱹᱜᱤᱫ, ᱚᱱᱛᱮ ᱨᱮ ᱪᱟᱞᱟᱜ ᱞᱟᱹᱜᱤᱫ᱾ ᱟᱨ ᱵᱟᱹᱭ ᱵᱟᱹᱭ ᱛᱮ ᱱᱚᱜᱼᱚᱭ ᱚᱱᱛᱮᱧ ᱪᱟᱞᱟᱜ ᱠᱟᱱᱟ᱾ ᱠᱩᱨᱠᱩᱨᱮ ᱵᱷᱟᱭ, ᱱᱚᱸᱰᱮᱱᱟᱜ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ ᱚᱱᱛᱮ ᱠᱷᱚᱱ ᱡᱩᱞᱩᱜ ᱠᱟᱱᱟ, ᱧᱮᱞ ᱫᱚ ᱵᱟᱝ ᱧᱮᱞ ᱧᱟᱢᱚᱜ ᱠᱟᱱᱟ᱾ ᱱᱟᱡᱟᱨᱟ ᱵᱚᱱ ᱧᱮᱞᱮᱫ ᱠᱟᱱᱟ ᱛᱤᱱᱟᱹᱜ ᱦᱟᱹᱨᱭᱟᱹᱲ ᱜᱮ᱾ ᱚᱱᱟ ᱵᱚᱱ ᱱᱟᱥᱛᱟ ᱠᱚ ᱡᱚᱡᱚᱢ ᱠᱟᱱᱟ, ᱫᱟᱠᱟ ᱠᱚ ᱡᱚᱢ ᱮᱫᱟ᱾ ᱟᱨ ᱤᱧ ᱦᱚᱸ ᱱᱚᱝᱠᱟ ᱪᱮᱛᱟᱱ ᱪᱮᱛᱟᱱ ᱫᱷᱤᱨᱤ ᱪᱟᱹᱴᱟᱹᱱᱤ ᱪᱟᱹᱴᱟᱹᱱᱤ ᱛᱟᱲᱟᱢ ᱵᱟᱲᱟᱭᱮᱫᱟ᱾ ᱥᱟᱢᱟᱝ ᱞᱟᱠᱷᱟ ᱨᱮᱦᱚᱸ ᱱᱚᱝᱠᱟ ᱛᱷᱚᱲᱟ ᱛᱷᱚᱲᱟ ᱫᱟᱜ ᱧᱩᱨᱩᱜ ᱠᱟᱱᱟ ᱢᱚᱡᱽ ᱜᱮ᱾ ᱟᱥᱞᱤ ᱣᱟᱞᱟ ᱣᱟᱴᱟᱨᱯᱷᱚᱞ ᱫᱚ ᱦᱚᱸ ᱚᱸᱰᱮ ᱢᱮᱱᱟᱜᱼᱟ, ᱱᱚᱸᱰᱮ ᱠᱷᱚᱱ ᱡᱩᱞᱩᱜ ᱠᱟᱱᱟ᱾ ᱞᱟᱛᱟᱨ ᱵᱚᱱ ᱪᱟᱞᱟᱣ ᱞᱮᱱ ᱜᱮ ᱟᱨ ᱵᱚᱱ ᱧᱮᱞᱟ ᱦᱟᱸᱜ᱾ ᱜᱟᱛᱮ ᱠᱚ, ᱱᱤᱭᱟᱹ ᱫᱟᱜ ᱴᱷᱮᱱ ᱦᱮᱡ ᱠᱟᱱᱟ, ᱡᱷᱟᱨᱱᱟ ᱴᱷᱮᱱ᱾ ᱱᱤᱭᱟᱹ ᱫᱟᱜ ᱜᱮ ᱦᱟᱸᱰᱮ ᱪᱟᱞᱟᱣ ᱠᱟᱛᱮ ᱫᱩᱞᱩᱜ ᱠᱟᱱᱟ᱾ ᱟᱨ ᱛᱷᱚᱲᱟ ᱜᱟᱱ ᱱᱚᱸᱰᱮ ᱨᱤᱞᱥ ᱠᱚ ᱵᱮᱱᱟᱣ ᱵᱟᱲᱟ ᱦᱩᱭᱩᱜ ᱠᱟᱱᱟ ᱚᱱᱠᱟ ᱪᱮᱛᱟᱱ ᱥᱮᱫ ᱠᱷᱚᱱ᱾ ᱟᱨ ᱛᱤᱱᱟᱹᱜ ᱢᱚᱡᱽ ᱧᱮᱞᱚᱜ ᱠᱟᱱᱟ ᱱᱚᱜᱼᱚ ᱱᱚᱣᱟ ᱫᱟᱜ ᱜᱮ ᱦᱟᱸᱰᱮ ᱪᱤᱠᱟᱹ ᱠᱟᱱᱟ, ᱧᱩᱨᱦᱟᱹᱜ ᱠᱟᱱᱟ ᱥᱮ ᱡᱚᱨᱚᱜ ᱠᱟᱱᱟ᱾ ᱚᱱᱛᱮ ᱨᱮ ᱛᱮᱭᱟᱝ ᱢᱮᱱᱟᱭᱟ, ᱞᱟᱸᱫᱟ ᱵᱟᱲᱟᱭᱮᱫᱟᱭ᱾ ᱟᱨ ᱱᱚᱛᱮ ᱨᱮ ᱵᱤᱱᱚᱭ ᱵᱷᱟᱭ ᱢᱮᱱᱟᱭᱟ᱾ ᱟᱨ ᱱᱩᱭ ᱱᱚᱛᱮ ᱨᱮ ᱫᱟᱜ ᱞᱤᱧ ᱟᱨᱮᱡ ᱡᱚᱝᱟᱜ ᱠᱟᱱᱟ᱾ ᱠᱟᱫᱟ, ᱥᱟᱵᱫᱷᱟᱱ, ᱤᱫᱷᱟᱨ ᱟᱱᱟ ᱥᱚᱠᱷᱛ ᱢᱟᱱᱟ ᱦᱟᱭ᱾ ᱧᱮᱞ ᱫᱟᱲᱮᱭᱟᱜ ᱠᱟᱱᱟ ᱵᱚᱱ, ᱚᱱᱟ ᱠᱚᱨᱮ ᱯᱩᱨᱟᱹ ᱪᱟᱹᱴᱟᱹᱱᱤ ᱢᱮᱱᱟᱜᱼᱟ ᱛᱚ, ᱚᱱᱟᱛᱮ ᱚᱱᱛᱮ ᱫᱚ ᱡᱟᱦᱟᱸᱭ ᱵᱚᱱ ᱦᱤᱡᱩᱜ ᱠᱷᱟᱱ ᱚᱱᱛᱮ ᱟᱞᱚᱵᱚᱱ ᱪᱟᱞᱟᱜᱼᱟ᱾ ᱟᱨ ᱱᱟᱡᱟᱨᱟ ᱛᱤᱱᱟᱹᱜ ᱢᱚᱡᱽ ᱧᱮᱞᱚᱜ ᱠᱟᱱᱟ᱾ ᱦᱚᱲ ᱚᱱᱟ ᱠᱚᱨᱮ ᱢᱮᱱᱟᱜ ᱠᱚᱣᱟ᱾ ᱛᱟᱨ ᱢᱤᱫᱴᱮᱡ ᱜᱟᱹᱲᱤ ᱢᱮᱱᱟᱭᱟ, ᱩᱱᱤ ᱠᱚ ᱧᱮᱞᱮ ᱠᱟᱱᱟ᱾ ᱱᱤᱛᱚᱜ ᱪᱮᱛᱟᱱ ᱞᱟᱠᱷᱟ ᱨᱮ ᱧᱮᱞ ᱵᱟᱲᱟ ᱠᱟᱛᱮ ᱞᱟᱛᱟᱨ ᱥᱮᱫ ᱞᱮ ᱪᱟᱞᱟᱜ ᱠᱟᱱᱟ᱾ ᱞᱟᱛᱟᱨ ᱞᱟᱠᱷᱟ ᱨᱮᱭᱟᱜ ᱱᱟᱡᱟᱨᱟ ᱪᱮᱫ ᱞᱮᱠᱟ ᱧᱮᱞᱚᱜ ᱠᱟᱱᱟ᱾ ᱴᱷᱤᱠ ᱜᱮᱭᱟ, ᱛᱚᱵᱮ ᱞᱟᱛᱟᱨ ᱞᱟᱠᱷᱟ ᱵᱚᱱ ᱪᱟᱞᱟᱣ ᱞᱮᱱ᱾ ᱞᱮ ᱪᱟᱞᱟᱜ ᱠᱟᱱᱟ ᱞᱟᱛᱟᱨ ᱞᱟᱠᱷᱟ᱾ ᱛᱚ ᱢᱤᱫ ᱛᱮᱧᱟᱝ ᱦᱚᱲ ᱛᱷᱚᱲᱟ ᱵᱟᱭ ᱛᱟᱲᱟᱢ ᱫᱟᱲᱮᱭᱟᱜ ᱠᱟᱱᱟ, ᱚᱱᱟᱛᱮ ᱪᱮᱛᱟᱱ ᱥᱮᱫ ᱞᱮᱠᱟ ᱛᱮᱞᱮ ᱪᱟᱞᱟᱜ ᱠᱟᱱᱟ ᱜᱟᱹᱰᱤ ᱛᱮ᱾ ᱞᱟᱛᱟᱨ ᱨᱮ ᱪᱟᱞᱟᱣ ᱠᱟᱛᱮ ᱚᱸᱰᱮ ᱠᱷᱚᱱ ᱟᱨᱦᱚᱸ ᱨᱟᱠᱟᱵᱚᱜ ᱦᱩᱭᱩᱜᱼᱟ ᱯᱟᱭᱫᱟᱞ᱾ ᱥᱤᱲᱤ ᱦᱚᱛᱮ ᱫᱚ ᱵᱟᱞᱮ ᱪᱟᱞᱟᱣ ᱞᱮᱱᱟ, ᱛᱚ ᱱᱚᱝᱠᱟ ᱛᱮᱞᱮ ᱪᱟᱞᱟᱜ ᱠᱟᱱᱟ ᱱᱚᱣᱟ ᱳᱵᱷᱟᱨ ᱵᱨᱤᱡᱽ ᱥᱮᱫ ᱞᱮᱠᱟᱛᱮ᱾ ᱴᱷᱤᱠ ᱜᱮᱭᱟ, ᱴᱷᱤᱠ ᱜᱮᱭᱟ, ᱛᱚᱵᱮ ᱥᱮᱴᱮᱨ ᱞᱮᱱ ᱜᱮᱵᱚᱱ ᱟᱨ ᱵᱚᱱ ᱧᱮᱞᱟ ᱞᱟᱛᱟᱨ ᱠᱷᱚᱱᱟᱜ ᱱᱟᱡᱟᱨᱟ᱾ कौन जगह से उतरना है? ये वाला से होगा कि आगे में होगा? सही बोला। यही। ये। ᱞᱟᱛᱟᱨ ᱪᱟᱞᱟᱜ ᱞᱟᱹᱜᱤᱫ ᱦᱚᱸ ᱚᱱᱠᱟᱛᱮ ᱰᱟᱦᱟᱨ ᱢᱮᱱᱟᱜᱼᱟ, ᱥᱚᱲᱚᱠ ᱢᱮᱱᱟᱜᱼᱟ᱾ ᱱᱚᱣᱟᱴᱟᱜ ᱛᱮᱞᱮ ᱪᱟᱞᱟᱜ ᱠᱟᱱ ᱛᱟᱦᱮᱱᱟ, ᱟᱫ ᱠᱟᱱᱟᱞᱮ᱾ ᱚᱱᱠᱟᱛᱮ ᱟᱹᱰᱤ ᱢᱚᱡᱽ ᱠᱚ ᱵᱮᱱᱟᱣ ᱠᱟᱫᱟ, ᱠᱟᱪᱟ ᱠᱩᱪᱟᱹ ᱧᱚᱜ᱾ ᱟᱨ ᱱᱚᱜᱼᱚ ᱱᱚᱝᱠᱟ ᱮᱱᱟᱱ ᱠᱷᱚᱡ ᱞᱮ ᱛᱟᱺᱜᱤ ᱠᱮᱫᱟ ᱞᱟᱛᱟᱨ ᱪᱟᱞᱟᱜ ᱞᱟᱹᱜᱤᱫ᱾ ᱥᱤᱛᱩᱝ ᱠᱟᱱ ᱤᱭᱟᱹ ᱛᱮᱞᱮ ᱛᱤᱸᱜᱩ ᱡᱤᱨᱟᱹᱣ ᱠᱟᱱ ᱛᱟᱦᱮᱱᱟ ᱚᱱᱟ ᱫᱚᱠᱟᱱ ᱨᱮ᱾ ᱱᱚᱜᱼᱚᱭ ᱥᱚᱢᱚᱭ ᱦᱩᱭᱱᱟ ᱱᱤᱛ ᱪᱟᱞᱟᱜ ᱞᱟᱹᱜᱤᱫ᱾ ᱞᱮ ᱢᱚᱰᱷᱟᱣ ᱠᱟᱱᱟ᱾ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱠᱟᱪᱟ ᱠᱩᱪᱟᱹ ᱟᱨ ᱵᱟᱹᱲᱤᱡ ᱧᱚᱜ ᱜᱮᱭᱟ ᱨᱳᱰ, ᱩᱱᱟᱹᱜ ᱵᱟᱝ ᱢᱚᱡᱟ᱾ ᱯᱷᱤᱞᱦᱟᱞ ᱮᱱᱦᱚᱸ ᱱᱚᱜᱼᱚᱭ ᱞᱮ ᱪᱟᱞᱟᱣ ᱫᱟᱲᱮᱭᱟᱜ ᱠᱟᱱ ᱜᱮᱭᱟ᱾ ᱫᱟᱲᱮᱭᱟᱜ ᱠᱟᱱᱟ ᱵᱚᱱ, ᱦᱟᱱᱮ ᱦᱟᱸᱰᱮ ᱠᱷᱚᱱ ᱫᱟᱜ ᱧᱩᱨᱦᱟᱹᱜ ᱠᱟᱱᱟ, ᱦᱟᱱᱮ ᱥᱩᱨ ᱵᱚᱱ ᱪᱟᱞᱟᱜᱼᱟ ᱦᱟᱸᱜ ᱟᱨ ᱵᱚᱱ ᱧᱮᱞᱟ ᱪᱮᱫ ᱞᱮᱠᱟ ᱥᱩᱨ ᱠᱷᱚᱡ ᱫᱚ ᱧᱮᱞᱚᱜ ᱠᱟᱱᱟ᱾ ᱠᱞᱤᱭᱟᱨ ᱫᱚ ᱵᱟᱝ ᱧᱮᱞᱚᱜ ᱠᱟᱱᱟ, ᱥᱮᱱ ᱥᱮᱴᱮᱨ ᱞᱮᱱ ᱜᱮᱵᱚᱱ ᱟᱵᱚ ᱫᱚᱵᱚᱱ ᱧᱮᱞᱟ ᱦᱟᱸᱜ᱾ ᱛᱚ ᱱᱚᱜᱼᱚᱭ ᱞᱮ ᱛᱤᱭᱳᱜ ᱮᱫᱟ ᱦᱟᱸᱜ, ᱱᱤᱭᱟᱹ ᱫᱚ ᱞᱟᱛᱟᱨ ᱱᱟᱠᱷᱟ ᱨᱮᱭᱟᱜ ᱯᱟᱨᱠᱤᱝ ᱮᱨᱤᱭᱟ ᱦᱟᱸᱜ᱾ ᱱᱚᱛᱮ ᱨᱮᱞᱮ ᱯᱟᱨᱠᱤᱝᱟ ᱟᱨ ᱞᱮ ᱪᱟᱞᱟᱜᱼᱟ᱾ ᱚᱱᱠᱟ ᱥᱤᱲᱦᱤ ᱢᱮᱱᱟᱜᱼᱟ, ᱞᱟᱛᱟᱨ ᱱᱟᱠᱷᱟ ᱞᱮ ᱦᱮᱡ ᱟᱠᱟᱱᱟ, ᱱᱚᱸᱰᱮ ᱠᱷᱚᱱ ᱞᱮ ᱨᱟᱠᱟᱵᱚᱜ ᱞᱟᱹᱜᱤᱫ, ᱧᱮᱧᱮᱞ ᱞᱮ ᱪᱟᱞᱟᱜ ᱞᱟᱹᱜᱤᱫ᱾ कैमरा कौन सा हो गया? क्या हो गया? ᱚᱱᱠᱟ ᱟᱹᱰᱤ ᱢᱚᱡᱽ ᱥᱤᱲᱦᱤ ᱠᱚ ᱵᱮᱱᱟᱣ ᱠᱟᱫᱟ, ᱪᱟᱞᱟᱜ ᱞᱟᱹᱜᱤᱫ ᱞᱮ ᱫᱮᱡᱚᱜ ᱞᱮ ᱮᱦᱚᱵ ᱮᱱᱟ᱾ ᱱᱤᱭᱟᱹ ᱫᱚ ᱦᱩᱭᱩᱜ ᱠᱟᱱᱟ ᱞᱟᱛᱟᱨ ᱱᱟᱠᱷᱟ ᱨᱮᱭᱟᱜ ᱱᱟᱡᱟᱨᱟ᱾ ᱟᱵᱚ ᱧᱮᱞ ᱧᱟᱢ ᱮᱫᱟ ᱦᱟᱱᱮ ᱣᱟᱴᱟᱨᱯᱷᱚᱞ ᱦᱚᱸ ᱚᱱᱠᱟ ᱧᱮᱞᱚᱜ ᱠᱟᱱᱟ᱾ ᱦᱚᱸ ᱩᱱᱟᱹᱜ ᱡᱮᱞᱮᱧ ᱠᱷᱚᱡ ᱱᱚᱜᱼᱚ ᱱᱚᱝᱠᱟ ᱧᱮᱞᱚᱜ ᱠᱟᱱᱟ᱾ ᱠᱚᱢ ᱢᱟᱪᱷᱟ ᱫᱩᱞᱩᱜ ᱠᱟᱱᱟ, ᱡᱩᱢ ᱞᱮᱜᱟᱭ ᱫᱟᱹᱧ ᱦᱟᱸᱜ᱾ ᱱᱚᱸᱰᱮ ᱠᱷᱚᱡ ᱢᱤᱫ ᱫᱚᱢ ᱡᱩᱢ ᱞᱮᱜᱟᱭᱮᱫ ᱛᱟᱵᱚᱱᱟ, ᱪᱮᱫ ᱞᱮᱠᱟ ᱧᱮᱞᱚᱜ ᱠᱟᱱᱟ᱾ ᱡᱩᱢ ᱠᱟᱛᱮ ᱦᱚᱸ ᱚᱱᱠᱟ ᱧᱮᱞᱚᱜ ᱠᱟᱱᱟ᱾ ᱛᱚ ᱱᱤᱛ ᱵᱚᱱ ᱧᱮᱞ ᱫᱟᱲᱮᱭᱟᱜ ᱠᱟᱱᱟ ᱣᱟᱴᱟᱨᱯᱷᱚᱞ ᱧᱮᱞᱚᱜ ᱠᱟᱱᱟ ᱱᱚᱸᱰᱮ ᱠᱷᱚᱡ᱾ ᱞᱟᱛᱟᱨ ᱱᱟᱠᱷᱟ ᱞᱮ ᱦᱮᱡ ᱠᱟᱱ ᱛᱟᱦᱮᱱᱟ, ᱱᱚᱝᱠᱟ ᱛᱮ ᱟᱨᱦᱚᱸ ᱪᱟᱞᱟᱜ ᱦᱩᱭᱩᱜᱼᱟ ᱣᱟᱴᱟᱨᱯᱷᱚᱞ ᱧᱮᱞ ᱞᱟᱹᱜᱤᱫ᱾ ᱟᱨ ᱱᱟᱡᱟᱨᱟ ᱵᱚᱱ ᱧᱮᱞ ᱮᱫᱟ ᱛᱤᱱᱟᱹᱜ ᱢᱚᱡᱽ᱾ ᱱᱤᱭᱟᱹ ᱠᱚᱨᱮ ᱟᱹᱰᱤ ᱢᱚᱡᱽ ᱠᱚ ᱵᱮᱱᱟᱣ ᱠᱟᱫᱟ, ᱱᱚᱝᱠᱟ ᱛᱮᱢ ᱪᱟᱞᱟᱣ ᱫᱟᱲᱮᱭᱟᱜᱼᱟ᱾ ᱱᱚᱣᱟ ᱠᱚᱨᱮ ᱨᱤᱞᱥ ᱠᱚ ᱵᱮᱱᱟᱣ ᱫᱟᱲᱮᱭᱟᱜᱼᱟ᱾ ᱛᱮᱨᱮ ᱛᱮᱧᱟᱝ ᱟᱨ ᱢᱤᱫᱴᱮᱡ ᱥᱚᱸᱜᱮ ᱨᱮ ᱢᱮᱱᱟᱭᱟ, ᱥᱚᱸᱜᱮ ᱛᱮᱞᱮ ᱫᱟᱬᱟᱱ ᱠᱟᱱᱟ᱾ ᱚᱱᱠᱟ ᱞᱟᱛᱟᱨ ᱨᱮ ᱦᱚᱲ ᱠᱚ ᱦᱮᱡ ᱠᱟᱱᱟ ᱧᱮᱧᱮᱞ ᱞᱟᱹᱜᱤᱫ᱾ ᱟᱨ ᱱᱤᱭᱟᱹ ᱡᱷᱟᱨᱱᱟ ᱜᱮ ᱪᱟᱞᱟᱣ ᱠᱟᱱᱟ ᱞᱟᱛᱟᱨ ᱫᱚ᱾ ᱛᱚ ᱜᱟᱛᱮ ᱠᱚ, ᱛᱮᱦᱮᱧ ᱦᱮᱡ ᱠᱟᱱ ᱛᱟᱦᱮᱱᱟ ᱦᱟᱱᱰᱨᱩ ᱯᱷᱚᱞ, ᱱᱟᱡᱟᱨᱟ ᱵᱚᱱ ᱧᱮᱞ ᱫᱟᱲᱮᱭᱟᱜ ᱠᱟᱱᱟ ᱦᱟᱸᱰᱮ ᱦᱟᱸᱰᱮ᱾ ᱟᱨ ᱡᱚᱛᱚ ᱠᱷᱚᱡ ᱤᱱᱴᱟᱨᱮᱥᱴᱤᱝ ᱵᱟᱛ ᱪᱮᱫ ᱠᱟᱱᱟ ᱛᱮᱦᱮᱧ ᱵᱚᱱ ᱵᱟᱲᱟᱭ ᱜᱮᱭᱟ? ᱛᱮᱦᱮᱧ ᱤᱧ ᱥᱟᱢᱟᱝ ᱠᱷᱚᱡ ᱰᱨᱳᱱ ᱤᱧ ᱧᱮᱞ ᱞᱮᱜᱟ ᱞᱟᱹᱜᱤᱫ᱾ ᱟᱨ ᱥᱟᱢᱟᱝ ᱨᱮ ᱱᱩᱭ ᱵᱤᱱᱚᱭ ᱵᱷᱟᱭᱟᱭ ᱟᱹᱜᱩ ᱠᱟᱫᱟ, ᱚᱱᱟ ᱥᱮᱴ ᱟᱯ ᱫᱟ᱾ ᱱᱚᱜᱼᱚ ᱱᱚᱰᱮ ᱱᱚᱜᱼᱚ ᱱᱚᱝᱠᱟ ᱱᱤᱭᱟᱹ ᱦᱩᱭᱱᱟ ᱥᱟᱢᱟᱱ ᱥᱮ ᱟᱣᱡᱟᱨ ᱵᱚᱱ ᱢᱮᱛᱟᱜ ᱠᱟᱱᱟ᱾ ᱰᱨᱳᱱ ᱢᱮᱱᱟᱜᱼᱟ, ᱜᱳᱯᱨᱳ, ᱟᱨ ᱱᱚᱛᱮ ᱨᱮ ᱛᱮᱧᱟᱝ ᱦᱚᱲ ᱢᱮᱱᱟᱭᱟ, ᱱᱚᱛᱮ ᱨᱮ ᱵᱤᱱᱚᱭ ᱵᱷᱟᱭ ᱢᱮᱱᱟᱭᱟ᱾ ᱟᱨ ᱛᱟᱭᱱᱚᱢ ᱱᱟᱠᱷᱟ ᱨᱮᱭᱟᱜ ᱱᱟᱡᱟᱨᱟ ᱵᱚᱱ ᱧᱮᱞ ᱮᱫᱟ, ᱛᱤᱱᱟᱹᱜ ᱢᱚᱡᱽ᱾ ᱛᱷᱚᱲᱟ ᱜᱟᱱ ᱛᱮᱦᱮᱧ ᱫᱚ ᱰᱨᱳᱱ ᱥᱚᱴ ᱦᱚᱸᱵᱚᱱ ᱧᱮᱞ ᱞᱮᱜᱟᱭᱟ ᱦᱟᱸᱜ, ᱪᱮᱫ ᱞᱮᱠᱟ ᱧᱮᱞᱚᱜ ᱠᱟᱱᱟ᱾ ᱯᱟᱹᱦᱞᱤ ᱵᱟᱨ ᱥᱩᱨ ᱠᱷᱚᱱ ᱰᱨᱳᱱ ᱧᱮᱞ ᱞᱮᱜᱟᱭᱮᱫᱟ᱾ ᱰᱨᱳᱱ ᱮ ᱚᱱ ᱫᱟ᱾ ᱛᱚ ᱵᱤᱱᱚᱭ ᱵᱷᱟᱭ ᱦᱚᱸ ᱱᱚᱝᱠᱟ ᱰᱨᱳᱱ ᱮ ᱩᱰᱟᱹᱣ ᱫᱟ᱾ ᱚᱸᱰᱮ ᱪᱮᱛᱟᱱ ᱨᱮ ᱰᱨᱳᱱ, ᱟᱨ ᱱᱩᱭ ᱚᱸᱰᱮ ᱢᱮᱱᱟᱭᱟ ᱦᱚᱸ ᱱᱚᱝᱠᱟ᱾ ᱟᱨ ᱱᱟᱡᱟᱨᱟ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱢᱚᱡᱽ᱾ पोजीशन ले रहा है। ᱧᱮᱞ ᱫᱟᱲᱮᱭᱟᱜ ᱠᱟᱱᱟ ᱵᱚᱱ ᱱᱤᱛᱚᱜ ᱚᱸᱰᱮ ᱛᱟᱭᱱᱚᱢ ᱞᱟᱠᱷᱟ ᱨᱮ ᱰᱨᱳᱱ ᱧᱮᱞ ᱧᱟᱢᱚᱜ ᱠᱟᱱᱟ᱾ ᱟᱨ ᱰᱨᱳᱱ ᱥᱚᱴ ᱨᱮᱭᱟᱜ ᱱᱟᱡᱟᱨᱟ ᱵᱚᱱ ᱧᱮᱞᱟ ᱦᱟᱸᱜ᱾ ᱚᱱᱟ ᱪᱮᱛᱟᱱ ᱨᱮᱞᱮ ᱛᱟᱦᱮᱱ ᱠᱟᱱᱟ ᱟᱨ ᱱᱚᱜᱼᱚᱭ ᱱᱤᱭᱟᱹ ᱜᱟᱰᱟᱧ ᱯᱟᱨᱚᱢ ᱮᱫᱟ, ᱡᱷᱟᱨᱱᱟ ᱥᱚᱢᱟᱱ ᱞᱮᱠᱟ ᱚᱱᱠᱟ ᱣᱟᱴᱟᱨᱯᱷᱚᱞ ᱧᱮᱞ ᱧᱟᱢᱚᱜ ᱠᱟᱱᱟ᱾ ᱟᱨ ᱯᱟᱨᱚᱢᱚᱜ ᱞᱟᱹᱜᱤᱫ ᱦᱚᱸ ᱱᱚᱝᱠᱟ ᱫᱷᱤᱨᱤ ᱫᱷᱤᱨᱤ ᱛᱮ ᱴᱩᱸᱰᱟᱹᱝ ᱦᱩᱭᱩᱜ ᱠᱟᱱᱟ᱾ ᱪᱮᱫ ᱞᱮᱠᱟ ᱯᱟᱱᱟᱦᱤ ᱦᱚᱨᱚᱜ ᱠᱟᱫᱟ ᱦᱟᱸᱜ, ᱴᱩᱸᱰᱟᱹᱝ ᱫᱟᱲᱮᱭᱟᱜ ᱠᱟᱹᱱᱟᱹᱧ ᱥᱮ ᱵᱟᱝ ᱦᱟᱸᱜ, ᱱᱚᱜᱼᱚ ᱱᱚᱝᱠᱟ᱾ ᱟᱜᱟᱨ ᱛᱷᱚᱲᱟ ᱜᱟᱱ ᱞᱟᱲᱟᱣᱮᱱ ᱫᱚ᱾ ᱛᱚ ᱣᱟᱴᱟᱨᱯᱷᱚᱞ ᱧᱮᱞ ᱞᱤᱧ ᱪᱟᱞᱟᱜ ᱠᱟᱱᱟ᱾ ᱟᱨ ᱱᱚᱝᱠᱟ ᱰᱟᱦᱟᱨ ᱵᱚᱱ ᱧᱮᱞ ᱫᱟᱲᱮᱭᱟᱜ ᱠᱟᱱᱟ, ᱯᱩᱨᱟᱹ ᱩᱵᱟᱹᱲ ᱠᱷᱟᱵᱟᱲ᱾ ᱟᱨ ᱱᱚᱜᱼᱚ ᱱᱚᱝᱠᱟ ᱱᱤᱭᱟᱹ ᱯᱩᱨᱟᱹ ᱡᱚᱝᱜᱚᱞ ᱡᱚᱝᱜᱚᱞ ᱧᱮᱞᱚᱜ ᱠᱟᱱᱟ᱾ ᱟᱨ ᱯᱩᱨᱟᱹ ᱪᱟᱹᱴᱟᱹᱱᱤ ᱢᱮᱱᱟᱜᱼᱟ᱾ ᱟᱨ ᱱᱟᱡᱟᱨᱟ ᱵᱚᱱ ᱧᱮᱞ ᱧᱟᱢ ᱮᱫᱟ, ᱛᱤᱱᱟᱹᱜ ᱢᱚᱡᱽ᱾ ᱟᱨ ᱱᱚᱝᱠᱟ ᱯᱷᱳᱴᱳ ᱵᱟᱲᱟᱜ ᱠᱟᱱᱟ ᱠᱚ ᱢᱚᱡᱽ ᱜᱮ᱾ ᱟᱨ ᱟᱹᱞᱤᱧ ᱞᱤᱧ ᱧᱮᱞ ᱮᱫᱟ ᱚᱠᱟ ᱚᱠᱟ ᱛᱮᱞᱤᱧ ᱪᱟᱞᱟᱜᱼᱟ ᱦᱟᱸᱜ᱾ ᱱᱟᱡᱟᱨᱟ ᱢᱟ ᱛᱤᱱᱟᱹᱜ ᱢᱚᱡᱽ᱾ ᱱᱚᱜᱼᱚ ᱱᱚᱝᱠᱟᱧ ᱛᱟᱲᱟᱢ ᱤᱫᱤᱭᱮᱫᱟ ᱟᱨ ᱱᱟᱡᱟᱨᱟ ᱵᱚᱱ ᱧᱮᱞ ᱮᱫᱟ ᱛᱤᱱᱟᱹᱜ ᱢᱚᱡᱽ᱾ ᱱᱚᱜᱼᱚ ᱱᱚᱝᱠᱟ ᱡᱷᱟᱨᱱᱟ ᱡᱷᱟᱨᱱᱟ ᱛᱮ᱾ ᱟᱨ ᱦᱟᱱᱮ ᱱᱟᱡᱟᱨᱟ ᱛᱤᱱᱟᱹᱜ ᱢᱚᱡᱽ᱾ ᱛᱚ ᱜᱟᱛᱮ ᱠᱚ, ᱤᱧ ᱦᱮᱡ ᱠᱟᱱᱟ ᱦᱟᱸᱰᱨᱩ ᱯᱷᱚᱞ ᱴᱷᱮᱡ᱾ ᱟᱨ ᱯᱟᱥᱮᱡ ᱪᱮᱫ ᱠᱚ ᱢᱮᱱᱟ, ᱵᱷᱤᱰᱤᱭᱳ ᱟᱹᱰᱤ ᱞᱟᱢᱵᱟᱜᱼᱟ, ᱚᱱᱟᱛᱮ ᱵᱟᱨ ᱵᱷᱟᱜᱽ ᱨᱮ ᱵᱮᱱᱟᱣ ᱦᱩᱭᱩᱜᱼᱟ᱾ ᱱᱤᱛᱚᱜ ᱚᱸᱰᱮ ᱦᱟᱹᱵᱤᱡ ᱤᱧ ᱥᱮᱴᱮᱨ ᱠᱟᱱᱟ, ᱛᱟᱲᱟᱢ ᱛᱟᱲᱟᱢ ᱛᱮ ᱞᱟᱸᱜᱟ ᱪᱟᱵᱟᱣ ᱠᱟᱱᱟ ᱦᱟᱸᱜ᱾ ᱱᱚᱸᱰᱮ ᱦᱟᱹᱵᱤᱡ ᱟᱨ ᱢᱤᱫᱴᱮᱡ ᱮᱯᱤᱥᱳᱰ ᱵᱮᱱᱟᱣ ᱦᱩᱭᱩᱜᱼᱟ, ᱛᱚᱵᱮ ᱥᱮ ᱛᱷᱚᱲᱟ ᱢᱚᱡᱽ ᱧᱚᱜ ᱦᱩᱭᱩᱜᱼᱟ, ᱵᱟᱠᱷᱟᱡ ᱤᱱᱟᱹᱜ ᱞᱟᱢᱵᱟ ᱫᱚ ᱚᱠᱚᱭ ᱦᱚᱸ ᱵᱟᱠᱚ ᱧᱮᱞᱟ ᱛᱚ, ᱚᱱᱟᱛᱮ ᱥᱚᱨᱴ ᱥᱚᱨᱴ ᱛᱮᱵᱚᱱ ᱵᱮᱱᱟᱣᱟ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱚᱸᱰᱮ ᱜᱮᱵᱚᱱ ᱢᱩᱪᱟᱹᱫᱟ᱾ ᱟᱨᱦᱚᱸ ᱵᱚᱱ ᱧᱮᱞᱟ ᱫᱟᱨᱟᱭᱟᱜ ᱮᱯᱤᱥᱳᱰ ᱨᱮ ᱥᱩᱨ ᱠᱷᱚᱡ᱾